ᱛᱚᱠᱚᱭ ᱦᱩᱠᱩᱢ ᱛᱮ ᱵᱟᱹᱡᱟᱹᱞ, ᱛᱚᱠᱚᱭ ᱵᱚᱞᱮ ᱛᱮ ᱨᱩᱯᱩᱥᱤᱝ ᱛᱟᱢᱵᱚᱞᱤ ᱫᱚᱢ ᱢᱟᱜ ᱠᱮᱫᱮᱭᱟ? ᱥᱤᱫᱚ ᱦᱩᱠᱩᱢ ᱛᱮ ᱱᱟᱭᱜᱚ ᱠᱟᱹᱱᱦᱩ ᱵᱚᱞᱮ ᱛᱮ ᱨᱩᱯᱩᱥᱤᱝ ᱛᱟᱢᱵᱚᱞᱤ ᱫᱚᱧ ᱢᱟᱜ ᱠᱮᱫᱮᱭᱟ᱾ ᱛᱤ ᱨᱮᱛᱟᱢ ᱦᱟᱹᱲᱤ ᱵᱟᱹᱡᱟᱹᱞ, ᱡᱟᱸᱜᱟ ᱨᱮᱛᱟᱢ ᱵᱮᱲᱤ, ᱱᱟᱢᱫᱚᱢ ᱪᱟᱞᱟᱜ ᱠᱟᱱ ᱵᱟᱹᱡᱟᱹᱞ ᱥᱤᱣᱲᱤ ᱡᱮᱦᱮᱞ ᱛᱮ᱾ ᱛᱤ ᱨᱮᱛᱤᱧ ᱛᱨᱤᱭᱟᱹ ᱱᱟᱭᱜᱚ, ᱡᱟᱸᱜᱟ ᱨᱮᱛᱤᱧ ᱞᱤᱯᱩᱨ, ᱱᱤᱫᱚᱧ ᱪᱟᱞᱟᱜ ᱠᱟᱱ ᱱᱟᱭᱜᱚ ᱥᱤᱣᱲᱤ ᱢᱮᱞᱟ ᱧᱮᱞ᱾ ᱯᱷᱩᱨᱜᱟᱹᱞ ᱛᱟᱦᱮᱱ ᱫᱚ ᱢᱟᱱᱣᱟ ᱠᱚᱣᱟᱜ ᱟᱹᱭᱫᱟᱹᱨ ᱠᱟᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱲᱦᱟᱹᱭ ᱨᱮ ᱥᱟᱱᱛᱟᱞ ᱠᱚᱣᱟᱜ ᱮᱱᱮᱢ ᱟᱹᱰᱤ ᱚᱠᱚᱡ ᱛᱟᱦᱮᱸ ᱠᱟᱱ ᱨᱮᱦᱚᱸ, ᱚᱱᱠᱟ ᱢᱟᱪᱷᱟ ᱚᱞ ᱵᱮᱞ ᱵᱟᱹᱱᱩᱜ ᱠᱷᱟᱹᱛᱤᱨ ᱯᱷᱩᱨᱜᱟᱹᱞ ᱞᱟᱹᱲᱦᱟᱹᱭ ᱨᱮᱱᱟᱜ ᱱᱟᱜᱟᱢ ᱵᱟᱝ ᱵᱚᱱ ᱵᱟᱰᱟᱭ ᱫᱟᱲᱮᱭᱟᱜ ᱠᱟᱱᱟ᱾ ᱤᱝᱨᱮᱡᱽ ᱟᱨ ᱤᱝᱨᱮᱡᱽ ᱨᱮᱱ ᱟᱹᱥᱩᱞ ᱱᱟᱜᱟᱢᱤᱭᱟᱹ ᱠᱚᱣᱟᱜ ᱠᱟᱨᱥᱟᱫᱤ ᱛᱮ, ᱡᱮᱞᱮᱠᱟ 1784 ᱠᱷᱚᱱ 85 ᱥᱟᱞ ᱨᱮ ᱛᱤᱞᱠᱟᱹ ᱢᱩᱨᱢᱩᱣᱟᱜ ᱟᱹᱭᱩᱨ ᱛᱮ ᱦᱩᱭ ᱞᱮᱱ ᱤᱝᱨᱮᱡᱽ ᱵᱤᱨᱩᱫᱽ ᱨᱮ ᱞᱟᱹᱲᱦᱟᱹᱭ ᱥᱮ 1855 ᱥᱟᱞ ᱨᱮᱱᱟᱜ ᱥᱤᱫᱩ ᱠᱟᱹᱱᱦᱩᱣᱟᱜ ᱟᱹᱭᱩᱨ ᱛᱮ ᱦᱩᱭ ᱞᱮᱱ ᱦᱩᱞ ᱵᱤᱫᱽᱨᱳᱦᱚ, ᱡᱟᱦᱟᱸ ᱤᱝᱨᱮᱡᱽ ᱥᱟᱥᱚᱱ ᱯᱚᱨᱤᱠᱟᱴᱷᱟᱢᱳ ᱨᱮᱱᱟᱜ ᱢᱩᱫᱷᱟᱹᱱᱮ ᱞᱟᱲᱟᱣ ᱩᱛᱟᱹᱨ ᱞᱮᱫ, ᱥᱮ ᱱᱚᱣᱟ ᱞᱟᱦᱟ ᱥᱮ ᱛᱟᱭᱱᱚᱢ ᱦᱩᱭ ᱞᱮᱱ ᱥᱟᱱᱛᱟᱲ ᱠᱚᱣᱟᱜ ᱟᱹᱰᱤᱜᱟᱱ ᱞᱟᱹᱲᱦᱟᱹᱭ ᱨᱮᱱᱟᱜ ᱠᱟᱛᱷᱟ ᱜᱮ ᱵᱟᱝ ᱚᱞ ᱟᱠᱟᱱᱟ᱾ ᱰᱚᱢᱚᱱ ᱦᱮᱢᱵᱨᱚᱢᱟᱜ ᱛᱚᱞ ᱵᱳᱢᱟ ᱛᱮ ᱠᱷᱩᱫᱤᱨᱟᱢ ᱵᱚᱥᱩ ᱠᱤᱝᱥᱯᱷᱳᱨᱰ ᱜᱚᱡ ᱠᱮᱫᱮᱭᱟ᱾ ᱠᱷᱩᱫᱤᱨᱟᱢ ᱵᱚᱥᱩᱣᱟᱜ ᱯᱷᱟᱹᱥᱤ ᱦᱩᱭ ᱮᱱᱟ᱾ ᱰᱚᱢᱚᱱ ᱦᱮᱢᱵᱨᱚᱢ ᱫᱚ ᱫᱟᱞ ᱫᱟᱞ ᱛᱮᱠᱚ ᱜᱚᱡ ᱠᱮᱫᱮᱭᱟ᱾ ᱵᱟᱱᱟ ᱦᱚᱲ ᱜᱮᱠᱚ ᱫᱩᱥᱤ ᱠᱮᱫ ᱠᱤᱱᱟ ᱟᱨ ᱜᱚᱡ ᱠᱮᱫ ᱠᱤᱱᱟ᱾ ᱱᱟᱜᱟᱢᱤᱭᱟᱹ ᱠᱚ ᱢᱤᱫ ᱦᱚᱲ ᱫᱚ ᱥᱚᱦᱤᱫ ᱨᱮᱱᱟᱜ ᱛᱚᱠᱢᱟ ᱠᱚ ᱮᱢᱟᱫᱮᱭᱟ ᱟᱨ ᱢᱤᱫ ᱦᱚᱲ ᱫᱚ ᱱᱟᱜᱟᱢ ᱨᱮᱱᱟᱜ ᱥᱟᱠᱟᱢ ᱨᱮ ᱡᱟᱭᱜᱟ ᱜᱮ ᱵᱟᱭ ᱧᱟᱢ ᱞᱮᱫᱟ᱾ ᱛᱤᱞᱠᱟᱹ ᱢᱩᱨᱢᱩ ᱟᱨ ᱠᱷᱩᱫᱤᱨᱟᱢ ᱵᱚᱥᱩᱣᱟᱜ ᱜᱷᱚᱴᱚᱱᱟ ᱫᱚ ᱢᱤᱫ ᱜᱮ ᱨᱮᱦᱚᱸ, ᱛᱤᱞᱠᱟᱹ ᱢᱩᱨᱢᱩ ᱦᱚᱸ ᱱᱟᱜᱟᱢ ᱥᱟᱠᱟᱢ ᱨᱮ ᱡᱟᱭᱜᱟ ᱵᱟᱭ ᱧᱟᱢ ᱞᱮᱫᱟ᱾ ᱟᱹᱫᱤᱵᱟᱹᱥᱤ ᱥᱮ ᱥᱟᱱᱛᱟᱲ ᱠᱚᱣᱟᱜ ᱱᱚᱝᱠᱟᱱ ᱟᱭᱢᱟ ᱞᱟᱹᱲᱦᱟᱹᱭ ᱢᱮᱱᱟᱜ ᱨᱮᱦᱚᱸ, ᱚᱠᱟᱴᱟᱜ ᱜᱮ ᱥᱚᱴᱷᱤᱠ ᱥᱟᱺᱦᱤᱡ ᱫᱚ ᱵᱟᱝ ᱠᱚ ᱥᱟᱵ ᱨᱟᱠᱟᱵ ᱟᱠᱟᱫᱟ᱾ ᱢᱩᱞ ᱜᱷᱚᱴᱚᱱᱟ ᱠᱷᱚᱱ ᱮᱴᱟᱜ ᱜᱮᱠᱚ ᱵᱮᱠᱠᱷᱟᱣ ᱟᱠᱟᱫᱟ᱾ 1855 ᱥᱟᱞ ᱨᱮᱱᱟᱜ ᱦᱩᱞ ᱥᱮ ᱵᱤᱫᱽᱨᱳᱦᱚ ᱟᱨ 1942 ᱥᱟᱞ ᱨᱮᱱᱟᱜ ᱵᱷᱟᱨᱚᱛ ᱪᱷᱟᱲᱚ ᱟᱱᱫᱳᱞᱚᱱ ᱨᱮᱱᱟᱜ ᱡᱚᱥ ᱫᱚ ᱢᱤᱫ ᱜᱮ ᱛᱟᱦᱮᱸ ᱠᱟᱱᱟ᱾ ᱱᱚᱰᱮ ᱦᱚᱸ ᱱᱟᱜᱟᱢᱤᱭᱟᱹ ᱠᱚ ᱵᱟᱪᱷᱟᱣ ᱠᱮᱫᱟ ᱵᱟᱨ ᱛᱷᱚᱠ ᱛᱮ᱾ ᱚᱛᱷᱚᱪᱚ ᱧᱮᱞ ᱞᱮᱠᱷᱟᱱ ᱧᱮᱞ ᱧᱟᱢᱚᱜᱼᱟ, ᱤᱝᱨᱮᱡᱽ ᱠᱚ ᱟᱵᱚ ᱫᱤᱥᱚᱢ ᱫᱚᱠᱷᱚᱞ ᱛᱟᱭᱚᱢ ᱠᱷᱚᱱ ᱜᱮ ᱟᱹᱫᱤᱵᱟᱹᱥᱤ ᱠᱚᱫᱚ ᱩᱱᱠᱩ ᱥᱟᱶ ᱞᱟᱹᱲᱦᱟᱹᱭ ᱠᱚ ᱮᱛᱚᱦᱚᱵ ᱟᱠᱟᱫᱟ, ᱫᱤᱥᱚᱢ ᱠᱷᱚᱱ ᱟᱹᱣᱨᱤ ᱞᱟᱜᱟ ᱧᱤᱨ ᱦᱟᱹᱵᱤᱡ᱾ ᱱᱚᱝᱠᱟ ᱜᱮ ᱟᱵᱚᱨᱮᱱ ᱟᱨ ᱢᱤᱫ ᱦᱩᱞᱜᱟᱹᱨᱤᱭᱟᱹ ᱵᱤᱨ ᱵᱟᱱᱴᱟ ᱵᱟᱹᱡᱟᱹᱞ ᱥᱚᱨᱮᱱ ᱦᱚᱸ ᱱᱟᱜᱟᱢ ᱨᱮᱱᱟᱜ ᱚᱠᱟ ᱥᱟᱠᱟᱢ ᱨᱮᱜᱮ ᱱᱟᱥᱮᱱᱟᱜ ᱦᱚᱸ ᱴᱷᱟᱶ ᱵᱟᱭ ᱧᱟᱢ ᱟᱠᱟᱫᱟ᱾ ᱫᱤᱥᱚᱢ ᱯᱷᱩᱨᱜᱟᱹᱞ ᱞᱟᱹᱲᱦᱟᱹᱭ ᱨᱮ ᱩᱱᱤᱭᱟᱜ ᱛᱤᱱᱟᱹᱜ ᱜᱟᱱ ᱮᱱᱮᱢ ᱛᱟᱦᱮᱸ ᱠᱟᱱᱟ, ᱟᱯᱮ ᱥᱟᱱᱟᱢ ᱠᱚᱣᱟᱜ ᱜᱚᱲᱚ ᱥᱚᱯᱚᱦᱚᱫ ᱛᱮ ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ ᱵᱟᱰᱟᱭ ᱠᱚ ᱟᱨ ᱚᱱᱚᱞᱤᱭᱟᱹ ᱠᱚ ᱞᱟᱦᱟ ᱦᱤᱡᱩᱜ ᱟᱹᱰᱤ ᱞᱟᱹᱠᱛᱤ ᱢᱮᱱᱟᱜ ᱛᱟᱵᱚᱱᱟ᱾ ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ ᱫᱤᱥᱚᱢ ᱦᱚᱲ ᱵᱟᱰᱟᱭ ᱦᱚᱪᱚ ᱠᱚ ᱞᱟᱹᱜᱤᱫ ᱵᱤᱨᱵᱷᱩᱢ ᱡᱮᱞᱟ ᱨᱮᱱᱟᱜ ᱥᱤᱣᱲᱤ ᱟᱵᱫᱟᱨᱯᱩᱨ ᱟᱹᱫᱤᱵᱟᱹᱥᱤ ᱥᱩᱥᱟᱹᱨ ᱜᱟᱶᱛᱟ ᱦᱚᱛᱮᱛᱮ ᱥᱮᱢᱤᱱᱟᱨ ᱫᱚᱦᱚ ᱠᱟᱛᱮ ᱫᱤᱥᱚᱢ ᱦᱚᱲ ᱥᱟᱢᱟᱝ ᱨᱮ ᱵᱤᱨ ᱵᱟᱱᱴᱟ ᱵᱟᱹᱡᱟᱹᱞ ᱥᱚᱨᱮᱱᱟᱜ ᱱᱟᱜᱟᱢ ᱵᱟᱰᱟᱭ ᱚᱱᱚᱞᱤᱭᱟᱹ ᱠᱚ ᱦᱚᱛᱮᱛᱮ ᱥᱚᱫᱚᱨ ᱟᱠᱟᱱᱟ᱾ ᱫᱟᱨᱟᱭ ᱠᱟᱱ ᱫᱤᱱ ᱱᱚᱝᱠᱟᱱ ᱱᱟᱯᱟᱭᱟᱱ ᱠᱟᱹᱢᱤ ᱦᱚᱨᱟ ᱧᱮᱞᱚᱜᱚᱜᱼᱟ ᱢᱮᱱᱛᱮ ᱟᱸᱥ ᱛᱟᱦᱮᱸᱭᱮᱱᱟ᱾ ᱦᱮᱲᱮᱢ ᱟᱲᱟᱝ ᱜᱷᱟᱨᱚᱸᱡᱽ ᱯᱟᱦᱴᱟ ᱠᱷᱚᱱ ᱦᱚᱸ ᱞᱮᱛᱟᱲ ᱜᱮ ᱦᱮᱲᱮᱢ ᱟᱲᱟᱝ ᱯᱷᱮᱥᱵᱩᱠ ᱯᱮᱡᱽ ᱨᱮ ᱩᱪᱷᱟᱹᱱ ᱥᱚᱫᱚᱨᱚᱜ ᱠᱟᱱᱟ᱾ ᱫᱟᱨᱟᱠᱟᱱ ᱫᱤᱱ ᱵᱤᱨ ᱵᱟᱱᱴᱟ ᱵᱟᱹᱡᱟᱹᱞ ᱥᱚᱨᱮᱱ ᱤᱫᱤ ᱠᱟᱛᱮ ᱚᱞ ᱟᱠᱟᱫ ᱚᱱᱚᱞᱤᱭᱟᱹ ᱠᱚ ᱥᱟᱶᱛᱮ ᱫᱩᱲᱩᱵ ᱧᱟᱯᱟᱢ ᱠᱟᱛᱮ ᱩᱪᱷᱟᱹᱱ ᱥᱚᱫᱚᱨ ᱨᱮᱱᱟᱜ ᱠᱩᱨᱩᱢᱩᱴᱩ ᱛᱟᱦᱮᱱᱟ᱾ ᱮᱸᱰᱮᱠᱷᱟᱱ ᱱᱤᱛ ᱦᱟᱹᱵᱤᱡ ᱛᱮ ᱦᱮᱲᱮᱢ ᱟᱲᱟᱝ ᱯᱷᱮᱥᱵᱩᱠ ᱯᱮᱡᱽ ᱯᱷᱚᱞᱳ ᱚᱞ ᱨᱮ ᱵᱟᱵᱚᱱ ᱴᱩᱰᱟᱹᱜ ᱟᱠᱟᱫ ᱠᱷᱟᱱ, ᱜᱚᱲᱚ ᱥᱚᱯᱚᱦᱚᱫ ᱞᱮᱠᱟᱛᱮ ᱯᱷᱚᱞᱳ ᱚᱞ ᱨᱮ ᱴᱩᱰᱟᱹᱜ ᱟᱜ ᱫᱚ ᱟᱞᱚᱵᱚᱱ ᱦᱤᱲᱤᱧ ᱢᱟ᱾ ᱱᱚᱝᱠᱟᱱ ᱱᱟᱜᱟᱢᱟᱱ ᱠᱟᱛᱷᱟ ᱟᱨ ᱥᱚᱢᱟᱡᱽ ᱨᱮᱭᱟᱜ ᱟᱫᱚᱜ ᱠᱟᱱᱟ ᱵᱟᱰᱟᱭ ᱞᱟᱹᱜᱤᱫ ᱛᱮ ᱦᱮᱲᱮᱢ ᱟᱲᱟᱝ ᱯᱷᱮᱥᱵᱩᱠ ᱯᱮᱡᱽ ᱧᱮᱞ ᱟᱨ ᱧᱮᱞ ᱦᱚᱪᱚ ᱠᱚ ᱛᱟᱵᱚᱱ ᱯᱮ᱾ ᱤᱧ ᱵᱤᱨ ᱵᱟᱱᱴᱟ ᱵᱟᱹᱡᱟᱹᱞ ᱥᱚᱨᱮᱱᱟᱜ ᱢᱩᱴᱷᱟᱹᱱ ᱨᱮ ᱱᱚᱜᱼᱚᱭ ᱵᱟᱦᱟ ᱢᱟᱞᱟ ᱯᱮ ᱟᱨᱟᱣ ᱠᱮᱫᱟ, ᱱᱚᱣᱟ ᱫᱚ ᱪᱮᱫ ᱫᱤᱥᱟᱹ ᱛᱮ ᱥᱮ ᱵᱤᱥᱮᱥ ᱫᱤᱱ ᱦᱤᱥᱟᱹᱵ ᱛᱮ ᱱᱚᱣᱟ ᱢᱟᱞᱟ ᱫᱚ ᱟᱨᱟᱣ ᱦᱩᱭ ᱠᱟᱱᱟ? ᱛᱮᱦᱮᱧ ᱫᱚ 23ᱥᱮ ᱡᱟᱱᱩᱣᱟᱨᱤ, ᱛᱮᱦᱮᱧ ᱫᱚ 23ᱥᱮ ᱡᱟᱱᱩᱣᱟᱨᱤ, ᱵᱟᱰᱟᱭᱟᱵᱚᱱ ᱥᱟᱱᱟᱢ ᱠᱚᱜᱮ, ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱚᱱᱢᱚ ᱫᱤᱱ ᱟᱹᱰᱤ ᱥᱟᱹᱜᱩᱱ ᱟᱱᱟᱜ ᱫᱤᱱ ᱠᱟᱱᱟ᱾ ᱱᱩᱭ ᱡᱮᱢᱚᱱ ᱥᱟᱫᱷᱤᱱᱚᱛᱟ ᱥᱚᱝᱜᱨᱟᱢᱤ, ᱛᱮᱢᱱᱤ ᱟᱵᱚ ᱟᱹᱫᱤᱵᱟᱹᱥᱤ ᱨᱮᱱ ᱦᱚᱸ ᱥᱟᱫᱷᱤᱱᱚᱛᱟ ᱥᱚᱝᱜᱨᱟᱢᱤ ᱵᱤᱨ ᱵᱟᱱᱴᱟ ᱵᱟᱹᱡᱟᱹᱞ᱾ 2019 ᱠᱷᱚᱱ ᱱᱚᱣᱟ ᱟᱵᱫᱟᱨᱯᱩᱨ ᱵᱚᱞ ᱮᱱᱮᱡ ᱴᱟᱺᱰᱤ ᱨᱮ ᱫᱤᱥᱟᱹ ᱨᱩᱣᱟᱹᱲ ᱦᱩᱭᱩᱜ ᱠᱟᱱᱟ᱾ ᱛᱮᱦᱮᱧ ᱫᱚ ᱟᱵᱚᱣᱟᱜ ᱫᱚ ᱡᱟᱦᱟᱸᱭ ᱠᱚ ᱟᱵᱚᱣᱟᱜ ᱫᱤᱥᱚᱢ ᱞᱟᱹᱜᱤᱫ ᱡᱤᱣᱤ ᱠᱚ ᱟᱞᱟᱭ ᱟᱠᱟᱫ, ᱢᱟᱭᱟᱝ ᱠᱚ ᱞᱤᱸᱜᱤ ᱟᱠᱟᱫ, ᱩᱱᱠᱩ ᱫᱤᱥᱟᱹ ᱨᱩᱣᱟᱹᱲ ᱫᱤᱱ ᱠᱟᱱᱟ᱾ ᱯᱨᱚᱛᱤ ᱵᱚᱪᱷᱚᱨ ᱜᱮ ᱱᱩᱭ ᱵᱤᱨ ᱵᱟᱱᱴᱟ ᱵᱟᱹᱡᱟᱹᱞᱟᱜ ᱛᱮᱦᱮᱧ ᱫᱚ ᱫᱤᱥᱟᱹ ᱨᱩᱣᱟᱹᱲ ᱦᱩᱭᱩᱜᱼᱟ᱾ ᱚᱱᱟ ᱵᱟᱠᱷᱨᱟ ᱛᱮᱜᱮ ᱛᱮᱦᱮᱧ ᱫᱚ ᱵᱤᱨ ᱵᱟᱱᱴᱟ ᱵᱟᱹᱡᱟᱹᱞᱟᱜ ᱢᱩᱴᱷᱟᱹᱱ ᱨᱮ ᱵᱟᱦᱟ ᱢᱟᱞᱟ ᱟᱨᱟᱣ ᱦᱩᱭᱱᱟ᱾ ᱟᱨ ᱚᱠᱟ ᱥᱮᱨᱢᱟ ᱠᱷᱚᱱ ᱟᱯᱮ ᱱᱚᱰᱮ ᱯᱮ ᱮᱛᱚᱦᱚᱵ ᱟᱠᱟᱫᱟ ᱱᱚᱣᱟ ᱫᱤᱱᱤᱥᱟᱹᱭ ᱫᱤᱱ? ᱥᱟᱹᱦᱤ ᱡᱩᱦᱤ ᱫᱚ 2018 ᱠᱷᱚᱱ ᱟᱲᱟᱯᱟᱴᱟ ᱫᱚ ᱪᱟᱞᱟᱜ ᱠᱟᱱᱟ, ᱠᱤᱱᱛᱩ ᱟᱱᱩᱥᱴᱷᱟᱱᱤᱠ ᱵᱷᱟᱵᱮ 2019 ᱠᱷᱚᱱ ᱱᱚᱣᱟ ᱦᱩᱭ ᱤᱫᱤᱜ ᱠᱟᱱᱟ᱾ ᱮᱴᱟᱜ ᱠᱚᱨᱮ ᱦᱚᱸ ᱵᱟᱹᱡᱟᱹᱞ ᱢᱮᱞᱟ ᱦᱩᱭ ᱠᱟᱱᱟ, ᱢᱮᱱᱠᱷᱟᱱ ᱱᱚᱰᱮ ᱫᱚ ᱵᱟᱹᱡᱟᱹᱞ ᱢᱮᱞᱟ ᱥᱟᱶ ᱥᱚᱸᱜᱮ ᱛᱮ ᱥᱮᱢᱤᱱᱟᱨ ᱦᱚᱸ ᱦᱩᱭ ᱠᱟᱱᱟ᱾ ᱡᱟᱦᱟᱸᱭ ᱠᱚᱫᱚ ᱵᱟᱹᱡᱟᱹᱞ ᱤᱫᱤ ᱠᱟᱛᱮᱫ ᱠᱚ ᱠᱷᱚᱸᱫᱽᱨᱚᱸᱫᱮᱫ ᱠᱟᱱᱟ ᱥᱮ ᱠᱚ ᱵᱟᱰᱟᱭ ᱛᱟᱵᱚᱱᱟ, ᱱᱩᱠᱩ ᱤᱫᱤ ᱠᱟᱛᱮᱫ ᱵᱟᱨ ᱥᱮᱨᱢᱟ ᱫᱚ ᱟᱹᱰᱤ ᱡᱟᱠ ᱡᱚᱢᱚᱠ ᱥᱟᱞᱟᱜ ᱦᱩᱭ ᱠᱟᱱᱟ᱾ ᱢᱮᱱᱠᱷᱟᱱ ᱱᱤᱛᱚᱜ ᱟᱭᱢᱟ ᱦᱚᱲ ᱜᱮ ᱱᱚᱣᱟ ᱛᱟᱺᱜᱤ ᱛᱟᱲᱟᱜ ᱨᱮ ᱢᱮᱱᱟᱜ ᱠᱚᱣᱟ᱾ ᱪᱮᱫ ᱞᱮᱠᱟᱱ ᱟᱥ ᱵᱷᱚᱨᱥᱟ ᱠᱚ ᱫᱚᱦᱚ ᱞᱮᱠᱷᱟᱱ ᱫᱟᱨᱟᱭ ᱠᱟᱱ ᱫᱤᱱ ᱨᱮ ᱱᱚᱝᱠᱟᱱ ᱥᱮᱢᱤᱱᱟᱨ ᱦᱚᱸ ᱦᱩᱭ ᱵᱚᱛᱮᱡᱚᱜᱼᱟ? ᱵᱟᱹᱡᱟᱹᱞᱟᱜ ᱤᱛᱤᱦᱟᱥ ᱫᱚ ᱟᱵᱚᱨᱮᱱ ᱱᱟᱜᱟᱢᱤᱭᱟᱹ ᱠᱚ ᱥᱮ ᱡᱟᱦᱟᱸᱭ ᱱᱟᱜᱟᱢᱤᱭᱟᱹ ᱠᱚ ᱮᱱᱛᱮᱫ ᱥᱮᱫᱟᱭ ᱠᱷᱚᱱ ᱵᱟᱠᱚ ᱚᱞ ᱫᱚᱦᱚ ᱟᱠᱟᱫᱟ ᱥᱮᱨᱚᱠᱚᱢ᱾ ᱟᱫᱚ ᱚᱱᱟᱛᱮ ᱟᱵᱫᱟᱨᱯᱩᱨ ᱱᱚᱣᱟ ᱠᱞᱟᱵᱽ ᱠᱷᱚᱱ ᱜᱮ ᱵᱟᱹᱡᱟᱹᱞᱟᱜ ᱤᱛᱤᱦᱟᱥ ᱥᱮᱸᱫᱽᱨᱟ ᱨᱮ ᱫᱩᱜ ᱨᱮ ᱮᱠᱷᱚᱱᱳ ᱯᱚᱨᱡᱚᱱᱛᱚ ᱢᱮᱱᱟᱜ ᱞᱮᱜᱮᱭᱟ᱾ ᱮᱠᱷᱚᱱ ᱯᱩᱨᱟᱹᱯᱩᱨᱤ ᱤᱛᱤᱦᱟᱥ ᱵᱟᱝ ᱧᱟᱢ ᱟᱠᱟᱱ ᱨᱮᱦᱚᱸ ᱟᱭᱢᱟ ᱜᱮ ᱧᱟᱢ ᱟᱠᱟᱱᱟ᱾ ᱛᱟᱭᱚᱢ ᱫᱤᱱ ᱨᱮ ᱟᱞᱮᱭᱟᱜ ᱡᱟ ᱵᱤᱥᱥᱟᱥ ᱢᱮᱱᱟᱜᱼᱟ ᱟᱨᱠᱤ, ᱮᱠᱫᱚᱢ ᱯᱩᱨᱟᱹᱯᱩᱨᱤ ᱤᱛᱤᱦᱟᱥ ᱧᱟᱢᱚᱜᱼᱟ ᱥᱟᱱᱟᱢ ᱠᱚᱣᱟᱜ ᱜᱚᱲᱚ ᱥᱚᱯᱚᱦᱚᱫ ᱛᱮ᱾ ᱟᱭᱢᱟ ᱥᱟᱨᱦᱟᱣ᱾